ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱟᱯᱮ ᱦᱚᱸ ᱠᱷᱩᱵ ᱵᱷᱟᱜᱮ ᱜᱮ ᱢᱮᱱᱟᱜ ᱯᱮᱭᱟ᱾ ᱛᱚ ᱤᱧ ᱦᱚᱸ ᱢᱚᱴᱟᱢᱩᱴᱤ ᱵᱷᱟᱜᱮ ᱜᱮ ᱢᱤᱱᱟᱹᱧᱟ᱾ ᱛᱚ ᱜᱟᱛᱮ ᱠᱚ, ᱫᱩᱱᱤᱭᱟᱹ ᱨᱮ ᱡᱩᱫᱤ ᱥᱚᱛ ᱤᱪᱪᱷᱟ ᱟᱨ ᱩᱫᱽᱫᱮᱥᱥᱚ ᱡᱩᱫᱤ ᱵᱷᱟᱹᱜᱤ ᱛᱟᱦᱮᱱ ᱛᱟᱢᱟ, ᱮᱴᱟᱜ ᱦᱚᱲᱟᱜ ᱡᱤᱵᱚᱱ ᱨᱮᱦᱚᱸ ᱯᱚᱨᱤᱵᱚᱨᱛᱚᱱ ᱥᱮ ᱵᱚᱫᱚᱞᱮᱢ ᱟᱹᱜᱩ ᱫᱟᱲᱮᱭᱟᱜᱼᱟ᱾ ᱢᱟᱹᱱᱢᱤ ᱜᱮᱠᱚ ᱫᱟᱲᱮᱭᱟᱜᱼᱟ ᱮᱴᱟᱜ ᱦᱚᱲ ᱞᱟᱹᱜᱤᱫ ᱵᱟᱧᱪᱟᱣ, ᱟᱨ ᱮᱴᱟᱜ ᱦᱚᱲᱟᱜ ᱵᱷᱟᱹᱜᱤ ᱠᱚᱨᱟᱣ ᱦᱚᱸ ᱢᱟᱹᱱᱢᱤ ᱜᱮᱠᱚ ᱫᱟᱲᱮᱭᱟᱜᱼᱟ, ᱡᱩᱫᱤ ᱟᱵᱚᱣᱟᱜ ᱥᱚᱛ ᱤᱪᱪᱷᱟ ᱟᱨ ᱩᱫᱽᱫᱮᱥᱥᱚ ᱟᱨ ᱤᱪᱪᱷᱟ ᱥᱚᱠᱛᱤ ᱡᱩᱫᱤ ᱛᱟᱦᱮᱱ ᱛᱟᱵᱚᱱᱟ᱾ ᱚᱱᱠᱟᱱᱟᱜ ᱜᱮ ᱜᱟᱛᱮ ᱠᱚ, ᱛᱮᱦᱮᱧ ᱫᱚ ᱢᱤᱫᱴᱟᱝ ᱠᱷᱩᱵ ᱢᱟᱱᱮ ᱵᱷᱟᱵᱽᱱᱟᱢᱩᱞᱚᱠ ᱢᱤᱫᱴᱟᱝ ᱠᱟᱹᱦᱱᱤᱧ ᱞᱟᱹᱭ ᱟᱵᱚᱱᱟ᱾ ᱠᱟᱞᱯᱚᱱᱤᱠ ᱠᱟᱹᱦᱱᱤ ᱠᱟᱱ ᱨᱮᱦᱚᱸ, ᱠᱤᱱᱛᱩ ᱟᱵᱚᱣᱟᱜ ᱡᱤᱵᱚᱱ ᱨᱮ ᱠᱤᱱᱛᱩ ᱟᱭᱢᱟ ᱢᱟᱨᱟᱝ ᱥᱤᱠᱷᱱᱟᱹᱛ ᱵᱚᱱ ᱧᱟᱢ ᱫᱟᱲᱮᱭᱟᱜᱼᱟ ᱱᱚᱣᱟ ᱠᱟᱹᱦᱱᱤ ᱠᱷᱚᱱ᱾ ᱛᱚ ᱱᱚᱣᱟ ᱠᱟᱹᱦᱱᱤ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱥᱚᱜ ᱟᱞᱮ ᱠᱷᱩᱵ ᱵᱷᱟᱹᱜᱤ ᱜᱮᱯᱮ ᱵᱩᱡᱷᱟᱹᱣᱟ᱾ ᱟᱨ ᱠᱟᱹᱦᱱᱤ ᱮᱛᱚᱦᱚᱵ ᱢᱟᱲᱟᱝ ᱡᱟᱦᱟᱸ ᱵᱟᱨ ᱵᱟᱨ ᱢᱤᱫᱴᱟᱝ ᱠᱟᱛᱷᱟ ᱞᱮ ᱞᱟᱹᱭᱟ, ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱨᱮᱫᱚ ᱫᱤᱱ ᱥᱮᱛᱟᱜ ᱢᱳᱴᱤᱵᱷᱮᱥᱚᱱ ᱠᱟᱹᱦᱱᱤ ᱥᱟᱶᱛᱮ ᱢᱳᱴᱤᱵᱷᱮᱥᱚᱱ ᱠᱟᱛᱷᱟ, ᱢᱳᱴᱤᱵᱷᱮᱥᱚᱱ ᱥᱯᱤᱪ ᱥᱟᱶᱛᱮ ᱟᱵᱚᱨᱮᱱ ᱥᱟᱱᱛᱟᱲ ᱠᱚᱢᱤᱭᱩᱱᱤᱴᱤ ᱨᱤᱱ ᱥᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱡᱟᱦᱟᱸᱭᱟᱜ ᱢᱟᱭᱤᱱᱰ ᱨᱮ ᱱᱮᱜᱮᱴᱤᱵᱷᱤᱴᱤ ᱛᱟᱦᱮᱸ ᱠᱷᱟᱹᱛᱤᱨ ᱩᱱᱠᱩᱣᱟᱜ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱱ ᱢᱟᱲᱟᱝ ᱥᱮᱫ ᱵᱟᱠᱚ ᱞᱟᱦᱟ ᱫᱟᱲᱮᱭᱟᱜ ᱠᱟᱱᱟ, ᱚᱱᱟ ᱪᱮᱛᱟᱱ ᱨᱮᱜᱮ ᱠᱤᱪᱷᱩ ᱵᱷᱤᱰᱤᱭᱳ ᱦᱤᱡᱩᱜᱼᱟ, ᱡᱟᱛᱮ ᱟᱠᱚᱣᱟᱜ ᱪᱤᱱᱛᱟᱹ ᱵᱷᱟᱵᱽᱱᱟ, ᱱᱮᱜᱮᱴᱤᱵᱷ ᱛᱷᱚᱴ ᱡᱟᱛᱮ ᱯᱚᱡᱮᱴᱤᱵᱷ ᱠᱟᱛᱮ ᱡᱤᱭᱚᱱ ᱨᱮᱭᱟᱜ ᱱᱚᱣᱟ ᱞᱟᱹᱲᱦᱟᱹᱭ ᱨᱮ ᱟᱠᱚ ᱠᱚ ᱡᱤᱛᱠᱟᱹᱨ ᱫᱟᱲᱮᱭᱟᱜ ᱢᱟ, ᱚᱱᱟ ᱥᱟᱶᱛᱮ ᱠᱷᱩᱥᱤ ᱨᱟᱹᱥᱠᱟᱹ ᱛᱮ ᱟᱠᱚᱣᱟᱜ ᱡᱤᱵᱚᱱᱴᱟᱜ ᱠᱚ ᱯᱟᱨᱚᱢ ᱢᱟ᱾ ᱠᱟᱨᱚᱱ ᱢᱟᱹᱱᱢᱤ ᱡᱤᱵᱚᱱ ᱨᱮ ᱥᱚᱵ ᱛᱷᱮᱠᱮ ᱢᱟᱨᱟᱝ ᱠᱟᱹᱢᱤ ᱫᱚ ᱦᱩᱭᱩᱜ ᱠᱟᱱᱟ ᱜᱟᱛᱮ ᱠᱚ, ᱠᱷᱩᱥᱤ ᱨᱟᱹᱥᱠᱟᱹ ᱛᱟᱞᱟᱛᱮ ᱱᱚᱣᱟ ᱡᱤᱵᱚᱱᱴᱟᱜ ᱠᱷᱟᱸᱰᱟᱣ᱾ ᱟᱹᱰᱤᱜᱟᱱ ᱦᱚᱲ ᱧᱮᱞ ᱦᱩᱭ ᱠᱟᱱᱟ, ᱠᱟᱹᱴᱤᱡ ᱠᱟᱹᱴᱤᱡ ᱠᱟᱛᱷᱟ ᱨᱮᱜᱮ ᱠᱷᱩᱵ ᱫᱩᱠᱠᱷᱚ ᱡᱚᱨᱡᱚᱨᱤᱛᱚ ᱨᱮᱠᱚ ᱛᱟᱦᱮᱱᱟ᱾ ᱛᱚ ᱩᱱᱠᱩ ᱠᱚ ᱞᱟᱹᱜᱤᱫ ᱜᱮ ᱱᱚᱣᱟ ᱤᱭᱩᱴᱩᱵᱽ ᱪᱮᱱᱮᱞ ᱨᱮ ᱫᱤᱱ ᱥᱮᱛᱟᱜ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱡᱩᱫᱤ ᱱᱚᱝᱠᱟᱱᱟᱜ ᱢᱳᱴᱤᱵᱷᱮᱥᱚᱱ ᱡᱤᱱᱤᱥ ᱧᱮᱞ ᱥᱟᱱᱟ ᱵᱚᱱᱟ, ᱟᱸᱡᱚᱢ ᱥᱟᱱᱟ ᱵᱚᱱᱟ, ᱟᱵᱚᱣᱟᱜ ᱵᱚᱦᱚᱜ ᱨᱮᱦᱚᱸ ᱯᱚᱡᱮᱴᱤᱵᱷ ᱛᱷᱚᱴ ᱡᱟᱛᱮ ᱵᱚᱱ ᱢᱟᱱᱮ ᱥᱴᱳᱨ ᱫᱟᱲᱮᱭᱟᱜ ᱢᱟ, ᱡᱟᱦᱟᱱᱟᱜ ᱡᱤᱱᱤᱥ ᱮᱪᱤᱵᱷᱢᱮᱱᱴ ᱠᱷᱩᱵ ᱢᱟᱱᱮ ᱥᱚᱦᱚᱡ ᱛᱮ ᱟᱨ ᱤᱡᱤ ᱛᱮᱵᱚᱱ ᱠᱚᱨᱟᱣ ᱫᱟᱲᱮᱭᱟᱜ ᱢᱟ, ᱚᱱᱠᱟᱱᱟᱜ ᱠᱚᱱᱴᱮᱱᱴ ᱜᱮ ᱦᱤᱡᱩᱜᱼᱟ᱾ ᱱᱚᱣᱟ ᱤᱭᱩᱴᱩᱵᱽ ᱪᱮᱱᱮᱞ ᱨᱮᱫᱚ ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ, ᱮᱴᱟᱜ ᱦᱚᱲ ᱴᱷᱮᱡ ᱥᱮᱭᱟᱨ ᱛᱟᱵᱚᱱ ᱯᱮ᱾ ᱟᱨ ᱡᱩᱫᱤ ᱠᱳᱱᱳ ᱡᱟᱭᱜᱟ ᱨᱮ ᱢᱤᱥᱴᱮᱠ ᱦᱩᱭᱩᱜ ᱠᱟᱱ ᱠᱷᱟᱡ, ᱚᱱᱟ ᱠᱚᱢᱮᱱᱴ ᱛᱟᱞᱟᱛᱮ ᱟᱞᱮ ᱵᱟᱲᱟᱭ ᱦᱚᱪᱚ ᱞᱮᱯᱮ᱾ ᱟᱨ ᱱᱚᱣᱟ ᱤᱭᱩᱴᱩᱵᱽ ᱪᱮᱱᱮᱞ ᱫᱚ ᱟᱢᱟᱜ ᱤᱧᱟᱹᱜ ᱥᱟᱱᱟᱢ ᱦᱚᱲᱟᱜ ᱤᱭᱩᱴᱩᱵᱽ ᱪᱮᱱᱮᱞ ᱠᱟᱱᱟ᱾ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱯᱮ ᱡᱷᱚᱛᱚ ᱠᱷᱚᱡ ᱢᱟᱲᱟᱝ ᱟᱯᱮ ᱴᱷᱮᱡ ᱱᱳᱴᱤᱯᱷᱤᱠᱮᱥᱚᱱ ᱪᱟᱞᱟᱜᱼᱟ, ᱡᱟᱦᱟᱸ ᱴᱚᱯᱤᱠ ᱨᱮᱭᱟᱜ ᱜᱮ ᱟᱯᱮ ᱴᱷᱮᱡ ᱡᱷᱚᱛᱚ ᱠᱷᱚᱡ ᱢᱟᱲᱟᱝ ᱛᱮ ᱱᱳᱴᱤᱥ ᱪᱟᱞᱟᱜᱼᱟ᱾ ᱱᱳᱴᱤᱥ ᱪᱟᱞᱟᱣ ᱞᱮᱱᱠᱷᱟᱡ ᱟᱯᱮ ᱯᱮ ᱧᱮᱞ ᱫᱟᱲᱮᱭᱟᱜᱼᱟ᱾ ᱪᱚᱞᱚ ᱛᱟᱦᱚᱞᱮ ᱠᱟᱹᱦᱱᱤ ᱨᱮᱵᱚᱱ ᱦᱮᱡ ᱞᱮᱱᱜᱮ᱾ ᱜᱟᱛᱮ ᱠᱚ, ᱢᱤᱫᱴᱟᱝ ᱢᱤᱥᱴᱟᱨ ᱯᱷᱤᱞᱤᱯᱥ ᱵᱚᱞᱮ ᱢᱤᱫᱴᱟᱝ ᱦᱚᱲᱮ ᱛᱟᱦᱮᱸ ᱠᱟᱱᱟ᱾ ᱛᱚ ᱢᱤᱫᱴᱟᱝ ᱚᱯᱷᱤᱥ ᱨᱮ ᱠᱟᱹᱢᱤ ᱛᱟᱦᱮᱸᱫ ᱮ ᱯᱷᱤᱞᱤᱯᱥ᱾ ᱛᱚ ᱢᱤᱫ ᱫᱤᱱ ᱦᱤᱞᱳᱜ ᱮ ᱫᱮᱨᱤᱭ ᱠᱟᱱᱟ, ᱚᱯᱷᱤᱥ ᱠᱷᱚᱡ ᱩᱰᱩᱠ ᱛᱮ ᱫᱮᱨᱤᱭ ᱠᱟᱱᱟ᱾ ᱮᱵᱟᱨ ᱡᱚᱠᱷᱚᱱ ᱟᱡ ᱮ ᱢᱟᱱᱮ ᱩᱰᱩᱠᱚᱜ ᱠᱟᱱᱟ, ᱩᱱ ᱥᱚᱢᱚᱭ ᱦᱚᱴᱟᱛ ᱜᱮ ᱢᱤᱫᱴᱟᱝ ᱪᱤᱱᱛᱟᱹ ᱟᱡᱟᱜ ᱵᱚᱦᱚᱜ ᱨᱮ ᱦᱮᱡ ᱮᱱᱟ ᱡᱮ ᱟᱡ ᱵᱟᱹᱦᱩᱭ ᱢᱮᱛᱟᱫᱮ ᱛᱟᱦᱮᱸᱫ 1 ᱠᱮᱡᱤ ᱯᱷᱚᱞ ᱟᱹᱜᱩ᱾ ᱮᱵᱟᱨ ᱜᱟᱛᱮ ᱠᱚ, ᱡᱚᱠᱷᱚᱱ ᱜᱮ ᱚᱱᱟ ᱵᱚᱦᱚᱜ ᱨᱮ ᱟᱡᱟᱜ ᱪᱤᱱᱛᱟᱹ ᱦᱮᱡ ᱮᱱᱟ, ᱚᱞᱨᱮᱰᱤ ᱩᱱᱤ ᱫᱚ ᱫᱮᱨᱤᱭ ᱠᱟᱱᱟ, ᱚᱲᱟᱜ ᱞᱚᱜᱚᱱ ᱞᱚᱜᱚᱱ ᱪᱟᱞᱟᱣ ᱨᱮᱭᱟᱜ ᱢᱤᱫᱴᱟᱝ ᱟᱡᱟᱜ ᱯᱞᱮᱱᱤᱝ ᱛᱟᱦᱮᱸ ᱠᱟᱱᱟ᱾ ᱮᱵᱟᱨ ᱚᱱᱟ ᱟᱡᱟᱜ ᱚᱯᱷᱤᱥ ᱚᱯᱳᱡᱤᱴ ᱥᱟᱭᱤᱰ ᱨᱮᱜᱮ ᱢᱤᱫᱴᱟᱝ ᱵᱩᱰᱷᱤ ᱦᱚᱲ ᱯᱷᱚᱞᱮ ᱟᱹᱠᱷᱨᱤᱧᱮᱫ ᱛᱟᱦᱮᱸᱫ᱾ ᱵᱚᱭᱚᱥᱠᱚ ᱦᱚᱲ ᱯᱷᱚᱞᱮ ᱟᱹᱠᱷᱨᱤᱧᱮᱫ ᱛᱟᱦᱮᱸᱫ᱾ ᱮᱵᱟᱨ ᱯᱷᱚᱞ ᱟᱹᱠᱷᱨᱤᱧ ᱧᱮᱞ ᱠᱮᱫᱮ ᱠᱷᱟᱡ ᱮ ᱞᱟᱹᱭᱟ, "ᱛᱟᱦᱚᱞᱮ ᱛᱮᱦᱮᱧ ᱫᱚ ᱱᱚᱰᱮ ᱠᱷᱚᱡ ᱜᱮ ᱯᱷᱚᱞᱤᱧ ᱦᱟᱛᱟᱣ ᱞᱮᱜᱮ᱾" ᱛᱚ ᱟᱡ ᱡᱟᱦᱟᱸ ᱨᱮ ᱯᱷᱚᱞᱮ ᱦᱟᱛᱟᱣ ᱛᱟᱦᱮᱸᱫ, ᱚᱱᱟ ᱫᱚ ᱠᱟᱹᱴᱤᱡ ᱚᱯᱷᱤᱥ ᱠᱷᱚᱡ ᱟᱨᱦᱚᱸ ᱡᱷᱟᱹᱞ ᱧᱚᱜ ᱪᱟᱞᱟᱣ ᱦᱩᱭᱩᱜᱼᱟ᱾ ᱮᱵᱟᱨ ᱜᱟᱛᱮ ᱠᱚ, ᱩᱱᱤ ᱯᱷᱤᱞᱤᱯᱥ ᱚᱸᱰᱮ ᱥᱮᱱ ᱠᱟᱛᱮᱫ ᱩᱱᱤ ᱡᱟᱦᱟᱸ ᱜᱚᱜᱚ ᱦᱚᱲ ᱥᱮ ᱟᱭᱳ ᱦᱚᱲᱮ ᱛᱟᱦᱮᱸ ᱠᱟᱱᱟ, ᱩᱱᱤ ᱴᱷᱮᱡ ᱠᱷᱚᱡ ᱯᱷᱚᱞ ᱨᱮᱭᱟᱜ ᱮ ᱦᱟᱛᱟᱣ ᱠᱮᱜᱼᱟ᱾ ᱮᱵᱟᱨ ᱦᱟᱛᱟᱣ ᱛᱟᱭᱚᱢ ᱢᱤᱫ ᱰᱚᱡᱚᱱ ᱠᱚᱞᱟ ᱨᱮᱭᱟᱜ, ᱢᱟᱱᱮ ᱠᱟᱭᱨᱟ ᱨᱮᱭᱟᱜ ᱫᱟᱢ ᱠᱩᱞᱤ ᱠᱮᱫᱮᱭᱟᱭ ᱛᱤᱱᱟᱹᱜ᱾ ᱩᱱᱤ ᱞᱟᱹᱭ ᱠᱮᱜᱼᱟᱭ, ᱩᱱᱤ ᱜᱚᱜᱚ ᱦᱚᱲᱮ ᱞᱟᱹᱭ ᱠᱮᱜᱼᱟ, ᱢᱤᱫ ᱰᱚᱡᱚᱱ ᱠᱚᱞᱟ ᱫᱚ ᱦᱩᱭᱩᱜ ᱠᱟᱱᱟ $7᱾ ᱮᱵᱟᱨ ᱜᱟᱛᱮ ᱠᱚ, ᱮᱵᱟᱨ ᱩᱱᱤ ᱯᱷᱤᱞᱤᱯᱥ ᱫᱚ ᱞᱟᱹᱭᱮᱜᱼᱟᱭ, "ᱤᱧ ᱢᱟ ᱮᱴᱟᱜ ᱫᱚᱠᱟᱱ ᱨᱮᱢᱟ 5 ᱴᱟᱠᱟ ᱠᱟᱛᱮᱫ ᱰᱚᱞᱟᱨᱤᱧ ᱦᱟᱛᱟᱣᱟ, $5 ᱠᱟᱛᱮᱫ ᱢᱤᱫ ᱰᱚᱡᱚᱱᱤᱧ ᱦᱟᱛᱟᱣᱟ, ᱟᱨ ᱟᱢ ᱫᱚᱢ ᱞᱟᱹᱭᱮᱜᱼᱟ $7᱾" ᱟᱫᱚ ᱞᱟᱹᱭᱮᱜᱼᱟᱭ, "ᱠᱚᱢ ᱥᱚᱢ ᱠᱟᱛᱮᱫ ᱛᱤᱱᱟᱹᱜ ᱮᱢ ᱦᱟᱛᱟᱣᱟ ᱞᱟᱹᱭ ᱢᱮ, ᱛᱤᱱᱟᱹᱜ ᱯᱩᱭᱥᱟᱹᱢ ᱦᱟᱛᱟᱣᱟ?" ᱟᱫᱚ ᱩᱱᱤ ᱜᱚᱜᱚ ᱦᱚᱲ ᱞᱟᱥ ᱨᱮ ᱠᱤᱱᱛᱩ $6 ᱨᱮ ᱨᱟᱹᱡᱤᱭᱮᱱᱟᱭ᱾ ᱞᱟᱹᱭᱮᱜᱼᱟᱭ, "$6 ᱠᱷᱚᱡ ᱫᱚ ᱤᱧ ᱫᱚ ᱟᱫᱚ ᱵᱟᱹᱧ ᱠᱚᱢ ᱫᱟᱲᱮᱭᱟᱜᱼᱟ, ᱟᱨ ᱚᱠᱟᱨᱮ $5 ᱛᱮᱢ ᱦᱟᱛᱟᱣᱮᱜᱼᱟ, ᱚᱱᱟ ᱥᱟᱞᱟᱜ ᱠᱚᱢᱯᱮᱭᱟᱨ ᱞᱮᱠᱷᱟᱡ ᱫᱚ ᱤᱧ ᱫᱚ ᱵᱟᱹᱧ ᱮᱢ ᱫᱟᱲᱟᱢᱟ᱾ ᱮᱵᱟᱨ ᱚᱱᱟ ᱠᱟᱛᱷᱟ ᱟᱸᱡᱚᱢ ᱠᱟᱛᱮ ᱯᱷᱤᱞᱤᱯᱥ ᱵᱟᱭ ᱦᱟᱛᱟᱣ ᱞᱮᱜᱼᱟ ᱠᱟᱭᱨᱟ᱾ ᱠᱟᱭᱨᱟ ᱵᱟᱝ ᱦᱟᱛᱟᱣ ᱛᱟᱭᱚᱢ ᱩᱱᱤ ᱫᱚ ᱦᱟᱱᱟ ᱢᱟᱨᱮ ᱫᱚᱠᱟᱱ ᱜᱮ ᱪᱟᱞᱟᱣ ᱮᱱᱟᱭ, ᱢᱟᱨᱟᱝ ᱫᱚᱠᱟᱱ, ᱡᱟᱦᱟᱸ ᱢᱟᱨᱟᱝ ᱫᱚᱠᱟᱱ ᱨᱮ ᱟᱡ ᱮ ᱦᱟᱛᱟᱣ ᱛᱟᱦᱮᱸᱫ, ᱢᱟᱨᱮ ᱫᱚᱠᱟᱱ, ᱚᱸᱰᱮ ᱪᱟᱞᱟᱣ ᱮᱱᱟ᱾ ᱚᱸᱰᱮ ᱪᱟᱞᱟᱣ ᱠᱟᱛᱮ 2 ᱰᱚᱡᱚᱱ ᱠᱚᱞᱟᱭ ᱦᱟᱛᱟᱣ ᱠᱮᱜᱼᱟ᱾ 2 ᱰᱚᱡᱚᱱ ᱠᱚᱞᱟ ᱦᱟᱛᱟᱣ ᱛᱟᱭᱚᱢ ᱡᱚᱠᱷᱚᱱ ᱯᱩᱭᱥᱟᱹ ᱮᱢᱮ ᱪᱟᱞᱟᱜᱼᱟ, ᱛᱚᱠᱷᱚᱱ ᱫᱚ $10 ᱠᱟᱛᱮᱫ ᱠᱚ ᱦᱟᱛᱟᱣᱮᱫ ᱛᱟᱭᱟ᱾ ᱮᱵᱟᱨ $10 ᱦᱟᱛᱟᱣ ᱛᱟᱭᱚᱢ ᱡᱚᱠᱷᱚᱱᱮ ᱞᱟᱹᱭ ᱠᱮᱜᱼᱟ, ᱞᱟᱹᱭᱮᱜᱼᱟ, "ᱤᱧ ᱢᱟ ᱫᱤᱨᱜᱷᱚ ᱫᱤᱱ ᱚᱱᱟ ᱫᱚᱠᱟᱱ ᱨᱤᱧ ᱦᱟᱛᱟᱣᱮᱜᱼᱟ ᱟᱨ ᱤᱧ ᱴᱷᱮᱡ ᱢᱟ ᱱᱤᱱᱟᱹᱜ ᱠᱟᱛᱮ ᱯᱮ ᱦᱟᱛᱟᱣᱟ, ᱛᱮᱦᱮᱧ ᱫᱚ ᱪᱮᱫᱟᱜ ᱱᱩᱱᱟᱹᱜ ᱵᱮᱥᱤ ᱯᱮ ᱦᱟᱛᱟᱣᱮᱜᱼᱟ?" ᱟᱫᱚᱭ ᱞᱟᱹᱭᱮᱜᱼᱟ, "ᱟᱞᱮᱭᱟᱜ ᱫᱚᱠᱟᱱ ᱨᱮ ᱠᱳᱱᱳ ᱵᱟᱨᱜᱮᱱᱤᱝ ᱵᱟᱝ ᱦᱩᱭᱩᱜᱼᱟ, ᱟᱢᱮᱢ ᱦᱟᱛᱟᱣ ᱠᱷᱟᱡ ᱦᱟᱛᱟᱣ ᱢᱮ ᱟᱨ ᱵᱟᱝᱠᱷᱟᱡ ᱫᱚ ᱟᱞᱚᱢ ᱦᱟᱛᱟᱣᱟ᱾ ᱵᱟᱨᱜᱮᱱᱤᱝ ᱫᱚ ᱟᱞᱮᱭᱟᱜ ᱫᱚᱠᱟᱱ ᱫᱚ ᱵᱟᱝ ᱦᱩᱭᱩᱜᱼᱟ, ᱯᱷᱤᱠᱥᱰ ᱨᱮᱴ ᱠᱟᱱᱟ᱾" ᱮᱵᱟᱨ ᱚᱱᱟ ᱠᱟᱛᱷᱟ ᱟᱸᱡᱚᱢ ᱠᱟᱛᱮ ᱩᱱᱤ ᱯᱷᱤᱞᱤᱯᱥ ᱟᱹᱰᱤ ᱫᱩᱠᱠᱷᱚᱭ ᱧᱟᱢ ᱠᱮᱜᱼᱟ᱾ ᱚᱱᱟ ᱠᱟᱭᱨᱟ ᱫᱚᱦᱚ ᱦᱚᱴᱚ ᱠᱟᱛᱮ ᱨᱩᱣᱟᱹᱲ ᱦᱮᱡ ᱮᱱᱟᱭ ᱩᱱᱤ ᱜᱚᱜᱚ ᱦᱚᱲ ᱴᱷᱮᱡ᱾ ᱮᱵᱟᱨ ᱜᱚᱜᱚ ᱦᱚᱲ ᱴᱷᱮᱡ ᱨᱩᱣᱟᱹᱲ ᱦᱮᱡ ᱠᱟᱛᱮ ᱢᱮᱛᱟᱭ ᱠᱟᱱᱟ, "2 ᱰᱚᱡᱚᱱ ᱠᱟᱭᱨᱟ ᱮᱢᱟᱹᱧ ᱢᱮ, $10 ᱠᱟᱛᱮᱫ ᱜᱤᱧ ᱮᱢᱟᱢᱟ᱾" ᱢᱮᱱᱠᱷᱟᱡ ᱩᱱᱤ ᱵᱩᱰᱷᱤ ᱠᱟᱹᱴᱤᱡ ᱮ ᱨᱟᱹᱥᱠᱟᱹᱭᱮᱱ ᱛᱮ, ᱨᱟᱹᱥᱠᱟᱹᱭᱮᱱ ᱛᱟᱭᱚᱢ 2 ᱰᱚᱡᱚᱱ ᱠᱟᱭᱨᱟᱭ ᱯᱮᱠᱮᱴ ᱮ ᱥᱟᱢᱵᱟᱣ ᱟᱫᱮᱭᱟᱭ᱾ ᱟᱫᱚ ᱩᱱᱤ ᱢᱟᱱᱮ ᱯᱷᱤᱞᱤᱯᱥ ᱮ ᱢᱮᱛᱟ ᱫᱮᱭᱟ, "ᱤᱧ ᱫᱚ $10 ᱠᱟᱛᱮ ᱫᱚ ᱵᱟᱹᱧ ᱦᱟᱛᱟᱣᱟ, ᱟᱢ ᱴᱷᱮᱡ ᱠᱷᱚᱡ ᱫᱚ $7 ᱜᱤᱧ ᱦᱟᱛᱟᱣᱟ᱾" ᱮᱵᱟᱨ ᱚᱱᱟ ᱠᱟᱛᱷᱟ ᱢᱚᱛᱚ $7 ᱠᱟᱛᱮᱫ ᱜᱮ ᱮᱢᱟ ᱫᱮᱭᱟᱭ᱾ ᱛᱟᱨᱯᱚᱨᱮ ᱩᱱᱤ ᱵᱩᱰᱷᱤ ᱟᱡᱟᱜ ᱢᱤᱫᱴᱟᱝ ᱵᱮᱠᱜᱨᱟᱣᱩᱱᱰ ᱠᱟᱹᱦᱱᱤ ᱞᱟᱹᱭ ᱟᱫᱮᱭᱟᱭ᱾ ᱞᱟᱹᱭᱮᱫᱟᱭ, "ᱤᱧᱤᱡ ᱦᱟᱥᱵᱮᱱᱰᱟᱜ ᱦᱚᱸ ᱢᱤᱫᱴᱟᱝ ᱦᱩᱰᱤᱧ ᱧᱚᱜ ᱢᱤᱫᱴᱟᱝ ᱯᱷᱚᱞ ᱫᱚᱠᱟᱱ ᱛᱟᱦᱮᱸ ᱠᱟᱱ ᱛᱟᱭᱟ᱾ ᱩᱱᱤ ᱮᱠᱥᱯᱟᱭᱟᱨ ᱯᱚᱨᱮ, ᱢᱟᱱᱮ ᱜᱚᱡ ᱯᱚᱨᱮ, ᱛᱚ ᱚᱱᱟ ᱫᱚᱠᱟᱱ ᱦᱚᱸ ᱟᱠᱷᱨᱤᱧ ᱦᱩᱭᱮᱱᱟ᱾ ᱩᱱᱤ ᱢᱤᱫᱴᱟᱝ ᱨᱩᱣᱟᱹ ᱨᱮ ᱯᱟᱲᱟᱣ ᱞᱮᱱᱟ, ᱩᱱᱤ ᱴᱷᱤᱠ ᱠᱷᱟᱹᱛᱤᱨ ᱚᱱᱟ ᱫᱚᱠᱟᱱ ᱦᱚᱸᱞᱤᱧ ᱟᱠᱷᱨᱤᱧ ᱞᱮᱜᱼᱟ, ᱢᱮᱱᱠᱷᱟᱱ ᱵᱟᱭ ᱴᱷᱤᱠᱮᱱᱟ, ᱩᱱᱤ ᱮᱠᱥᱯᱟᱭᱟᱨ ᱮᱱᱟᱭ᱾ ᱮᱠᱥᱯᱟᱭᱟᱨ ᱛᱟᱭᱚᱢ ᱤᱧ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱚᱱᱟ ᱠᱷᱟᱹᱛᱤᱨ ᱤᱧ ᱯᱷᱚᱞ ᱟᱠᱷᱨᱤᱧ ᱠᱟᱛᱮᱫ ᱜᱮ ᱤᱧᱟᱹᱜ ᱫᱤᱱᱤᱧ ᱪᱟᱞᱟᱣ ᱛᱤᱧᱟ᱾" ᱮᱵᱟᱨ ᱩᱱᱤ ᱡᱟᱦᱟᱸᱭ ᱯᱷᱤᱞᱤᱯᱥ, ᱩᱱᱤ ᱢᱟ ᱟᱡᱟᱜ ᱢᱮᱫ ᱠᱷᱚᱡ ᱢᱮᱫ ᱫᱟᱜ ᱡᱚᱨᱚ ᱩᱛᱟᱹᱨᱮᱱ ᱛᱟᱭᱟ ᱟᱡᱟᱜ ᱫᱩᱠ ᱠᱟᱛᱷᱟ ᱟᱸᱡᱚᱢ ᱠᱟᱛᱮ᱾ ᱮᱵᱟᱨ ᱚᱱᱟ ᱠᱚ ᱟᱸᱡᱚᱢ ᱠᱟᱛᱮᱫ ᱮ ᱢᱮᱛᱟᱭ ᱠᱟᱱᱟ, ᱱᱚᱣᱟ $100 ᱮ ᱮᱢᱟ ᱫᱮᱭᱟ, ᱞᱟᱹᱭᱟ, "ᱱᱚᱣᱟ $1 ᱴᱟᱠᱟ ᱛᱮ ᱟᱢ ᱟᱨᱚ ᱯᱷᱚᱞ ᱟᱹᱜᱩᱭ ᱢᱮ, ᱛᱟᱦᱞᱮ ᱟᱢᱟᱜ ᱵᱮᱥᱤ ᱩᱯᱟᱨᱡᱚᱱ ᱦᱩᱭᱩᱜᱼᱟ᱾ ᱟᱨ ᱱᱚᱣᱟ ᱴᱟᱠᱟ ᱫᱚ ᱦᱩᱭᱩᱜ ᱠᱟᱱᱟ ᱯᱨᱚᱛᱛᱮᱠ ᱫᱤᱱ ᱱᱤᱭᱟᱹ ᱯᱚᱨ ᱠᱷᱚᱡ ᱟᱢ ᱴᱷᱮᱡ ᱜᱮ ᱯᱷᱚᱞᱤᱧ ᱦᱟᱛᱟᱣᱟ, ᱚᱸᱰᱮ ᱠᱷᱚᱡ ᱠᱟᱴᱤᱝ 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 ᱠᱟᱛᱮᱫ ᱤᱧ ᱥᱳᱫᱷᱟ᱾" ᱮᱵᱟᱨ ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱡᱤᱵᱚᱱ ᱨᱮ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱟᱵᱚ ᱠᱤᱱᱛᱩ ᱡᱟᱦᱟᱸᱭ ᱠᱤᱥᱟᱹᱬ ᱦᱚᱲ, ᱩᱱᱠᱩ ᱜᱮ ᱠᱤᱥᱟᱹᱬ ᱨᱮᱭᱟᱜ ᱥᱚᱵ ᱥᱚᱢᱚᱭ ᱴᱨᱮᱱᱰ ᱛᱟᱦᱮᱱ ᱛᱟᱵᱚᱱᱟ᱾ ᱟᱵᱚ ᱥᱚᱯᱤᱝ ᱢᱚᱞ ᱨᱮᱵᱚᱱ ᱢᱟᱨᱠᱮᱴᱟ, ᱢᱟᱨᱟᱝ ᱢᱟᱨᱟᱝ ᱢᱩᱫᱤᱠᱷᱟᱱᱟ ᱫᱚᱠᱟᱱ ᱨᱮᱵᱚᱱ ᱢᱟᱨᱠᱮᱴᱟ᱾ ᱢᱮᱱᱠᱷᱟᱱ ᱜᱟᱛᱮ ᱠᱚ, ᱱᱚᱝᱠᱟᱱ ᱦᱚᱸ ᱟᱵᱚᱣᱟᱜ ᱯᱟᱥᱟᱯᱟᱥᱤ ᱨᱮ ᱦᱚᱲ ᱢᱮᱱᱟᱜ ᱠᱚᱣᱟ, ᱡᱟᱦᱟᱸ ᱦᱚᱲ ᱫᱚ ᱠᱷᱩᱵ ᱚᱱᱮᱥᱴᱞᱤ ᱥᱮ ᱠᱷᱩᱵ ᱥᱚᱛᱚᱛᱟ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫᱼᱟ᱾ ᱢᱮᱱᱠᱷᱟᱱ ᱩᱱᱠᱩ ᱦᱚᱲ ᱠᱚᱫᱚ ᱟᱵᱚ ᱩᱱᱠᱩ ᱴᱷᱮᱡ ᱵᱟᱵᱚᱱ ᱪᱟᱞᱟᱜᱼᱟ, ᱩᱱᱠᱩ ᱴᱷᱮᱡ ᱠᱷᱚᱡ ᱟᱵᱚ ᱡᱟᱦᱟᱱ ᱡᱤᱱᱤᱥ ᱵᱟᱵᱚᱱ ᱦᱟᱛᱟᱣᱟ᱾ ᱛᱚ ᱯᱷᱤᱞᱤᱯᱥ ᱡᱟᱦᱟᱸ ᱟᱡᱟᱜ ᱪᱤᱱᱛᱟᱹ ᱵᱷᱟᱵᱽᱱᱟ ᱛᱟᱦᱮᱸ ᱠᱟᱱᱟ, ᱚᱱᱟ ᱦᱚᱸᱭ ᱵᱚᱫᱚᱞ ᱞᱮᱜᱼᱟ᱾ ᱵᱚᱫᱚᱞ ᱥᱟᱶᱛᱮ ᱩᱱᱤ ᱮᱴᱟᱜ ᱦᱚᱲᱟᱜ ᱡᱤᱵᱚᱱ ᱦᱚᱸ ᱠᱤᱱᱛᱩᱭ ᱵᱚᱫᱚᱞ ᱠᱮᱜᱼᱟ᱾ $100 ᱮ ᱮᱢᱟᱫᱮᱭᱟ, ᱞᱟᱹᱭᱟ ᱫᱤᱱ ᱯᱷᱚᱞ᱾ ᱠᱤᱱᱛᱩ ᱜᱟᱛᱮ ᱠᱚ, ᱩᱱᱤ ᱜᱚᱜᱚ ᱦᱚᱲ ᱡᱟᱦᱟᱸᱭ ᱛᱟᱦᱮᱸ ᱠᱟᱱᱟ, ᱩᱱᱤ ᱫᱚ ᱠᱤᱱᱛᱩ ᱚᱱᱮᱥᱴᱞᱤ ᱠᱟᱛᱮᱫ ᱜᱮ ᱵᱮᱵᱽᱥᱟᱭᱮᱫᱼᱟᱭ᱾ ᱠᱤᱱᱛᱩ ᱟᱵᱚᱣᱟᱜ ᱢᱟᱭᱤᱱᱰ ᱨᱮ ᱮᱛᱚ ᱢᱤᱫᱴᱟᱝ ᱱᱮᱜᱮᱴᱤᱵᱷᱤᱴᱤ ᱢᱮᱱᱟᱜᱼᱟ, ᱡᱟᱦᱟᱸ ᱦᱚᱭᱛᱳ ᱢᱤᱫᱴᱟᱝ ᱚᱥᱚᱦᱟᱭ ᱦᱚᱲᱮ ᱫᱩᱲᱩᱵ ᱟᱠᱟᱱᱟ, ᱩᱱᱤ ᱫᱚ ᱢᱤᱫᱴᱟᱝ ᱱᱮᱜᱮᱴᱤᱵᱷ ᱢᱟᱭᱤᱱᱰ ᱛᱮᱜᱮ ᱵᱚᱱ ᱧᱮᱞᱮᱭᱟ᱾ ᱚᱱᱠᱟ ᱵᱟᱝ ᱧᱮᱞ ᱠᱟᱛᱮᱫ ᱜᱟᱛᱮ ᱠᱚ, ᱡᱩᱫᱤ ᱟᱵᱚ ᱯᱚᱡᱮᱴᱤᱵᱷᱞᱤ ᱵᱷᱟᱵᱮ ᱡᱟᱦᱟᱸ ᱡᱤᱱᱤᱥ ᱨᱮᱵᱚᱱ ᱪᱤᱱᱛᱟᱹᱭᱟ, ᱯᱚᱡᱮᱴᱤᱵᱷᱞᱤ ᱵᱷᱟᱵᱮ ᱡᱩᱫᱤ ᱯᱷᱤᱞᱤᱯᱥ ᱮᱴᱟᱜ ᱨᱮ ᱥᱮᱱ ᱠᱟᱛᱮ $10 ᱮᱢ ᱞᱟᱹᱜᱤᱫ ᱡᱟᱦᱟᱸ ᱠᱟᱭᱨᱟ, ᱚᱱᱟ ᱩᱱᱤ $6 ᱠᱟᱛᱮᱫ ᱟᱹᱠᱷᱨᱤᱧᱮᱫ ᱛᱟᱦᱮᱸᱫ, ᱛᱟᱦᱚᱞᱮ ᱰᱤᱯᱷᱟᱨᱮᱱᱥ ᱧᱮᱞ ᱛᱟᱵᱚᱱ ᱯᱮ᱾ ᱟᱨ ᱡᱷᱚᱛᱚ ᱠᱷᱚᱡ ᱢᱟᱨᱟᱝ ᱠᱟᱛᱷᱟ ᱫᱚ ᱦᱩᱭᱩᱜ ᱠᱟᱱᱟ, ᱢᱟᱨᱟᱝ ᱫᱚᱠᱟᱱ ᱨᱮ ᱡᱩᱫᱤᱢ ᱪᱟᱞᱟᱜᱼᱟ ᱜᱟᱛᱮ ᱠᱚ, ᱚᱱᱟ ᱨᱮᱭᱟᱜ ᱮᱠᱥᱴᱨᱟ ᱟᱹᱰᱤᱜᱟᱱ ᱟᱢᱟᱜ ᱫᱟᱢ ᱠᱚ, ᱢᱟᱱᱮ ᱠᱚ ᱪᱟᱯᱟᱣ ᱟᱢᱟ᱾ ᱟᱢ ᱡᱩᱫᱤ ᱢᱟᱨᱟᱝ ᱢᱚᱞ ᱨᱮᱢ ᱪᱟᱞᱟᱜᱼᱟ, ᱚᱸᱰᱮᱱᱟᱜ ᱯᱷᱮᱱ, ᱞᱟᱭᱤᱴ ᱛᱷᱮᱠᱮ ᱥᱩᱨᱩ ᱠᱚᱨᱮ ᱟᱨᱦᱚᱸ ᱢᱟᱨᱟᱝ, ᱢᱟᱱᱮ ᱟᱹᱰᱤ ᱠᱤᱪᱷᱩ ᱟᱭᱢᱟ ᱡᱤᱱᱤᱥ ᱚᱸᱰᱮ ᱟᱢ ᱠᱚ ᱤᱱᱠᱞᱩᱰ ᱟᱢ ᱛᱮ ᱟᱢᱟᱜ ᱫᱟᱢ ᱚᱱᱠᱟ ᱜᱮ ᱦᱩᱭᱩᱜᱼᱟ᱾ ᱚᱱᱟ ᱠᱷᱟᱹᱛᱤᱨ ᱠᱟᱹᱴᱤᱡ ᱵᱷᱤᱛᱤᱨ ᱨᱮᱭᱟᱜ ᱚᱱᱛᱚᱨ ᱟᱛᱢᱟ ᱦᱚᱸ ᱠᱟᱹᱴᱤᱡ ᱡᱟᱜᱟᱣ ᱛᱟᱵᱚᱱ ᱯᱮ᱾ ᱟᱵᱚ ᱯᱟᱥᱟᱯᱟᱥᱤ ᱟᱹᱰᱤᱜᱟᱱ ᱱᱚᱝᱠᱟ ᱚᱥᱚᱦᱟᱭ ᱦᱚᱲ ᱢᱮᱱᱟᱜ ᱠᱚᱣᱟ, ᱩᱱᱠᱩ ᱦᱚᱸ ᱡᱟᱛᱮ ᱠᱟᱹᱴᱤᱡ ᱵᱚᱱ ᱦᱮᱞᱯ ᱠᱚᱢᱟ᱾ ᱦᱮᱞᱯ ᱢᱤᱱᱥ ᱟᱞᱮ ᱞᱮ ᱞᱟᱹᱭᱮᱫᱼᱟ ᱡᱮ ᱡᱷᱚᱛᱚ ᱦᱚᱲ ᱫᱚ ᱟᱞᱚᱯᱮ ᱦᱮᱞᱯ ᱠᱚᱥ ᱛᱟᱵᱚᱱᱟ᱾ ᱡᱟᱦᱟᱸᱭ ᱦᱮᱞᱯ ᱨᱮᱭᱟᱜ ᱢᱟᱱᱮ ᱫᱚᱨᱠᱟᱨ, ᱩᱱᱤ ᱠᱟᱹᱴᱤᱡ ᱦᱮᱞᱯ ᱮ ᱛᱟᱵᱚᱱ ᱯᱮ᱾ ᱚᱱᱟ ᱠᱷᱟᱹᱛᱤᱨ ᱢᱟᱹᱱᱢᱤ ᱜᱮᱠᱚ ᱫᱟᱲᱮᱭᱟᱜᱼᱟ ᱢᱤᱫ ᱦᱚᱲᱟᱜ ᱡᱤᱵᱚᱱ ᱯᱚᱨᱤᱵᱚᱨᱛᱚᱱ ᱞᱟᱹᱜᱤᱫ᱾ ᱛᱚ ᱱᱚᱣᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱢᱟ ᱵᱟᱞᱮ ᱵᱩᱡᱷᱟᱹᱣ ᱞᱮᱜᱼᱟ᱾ ᱛᱚᱵᱮ ᱟᱵᱚ ᱯᱟᱥᱟᱯᱟᱥᱤ ᱨᱤᱱ ᱡᱟᱦᱟᱸᱭ ᱚᱥᱚᱦᱟᱭ ᱦᱚᱲ ᱠᱚ, ᱩᱱᱠᱩ ᱠᱚ ᱦᱮᱞᱯ ᱠᱚ ᱛᱟᱵᱚᱱ ᱯᱮ᱾ ᱢᱟᱹᱱᱢᱤ ᱜᱮᱠᱚ ᱫᱟᱲᱮᱭᱟᱜᱼᱟ ᱮᱴᱟᱜ ᱦᱚᱲᱟᱜ ᱡᱤᱵᱚᱱ ᱨᱮᱭᱟᱜ ᱯᱚᱨᱤᱵᱚᱨᱛᱚᱱ ᱟᱹᱜᱩ᱾ ᱪᱚᱞᱚ ᱛᱟᱦᱞᱮ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱥᱮ ᱢᱳᱴᱤᱵᱷᱮᱥᱚᱱ ᱠᱟᱹᱦᱱᱤ ᱡᱟᱦᱟᱸᱭ ᱠᱚ ᱟᱸᱡᱚᱢ ᱥᱟᱱᱟ ᱯᱮ ᱠᱷᱟᱡ, ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱧᱟᱯᱟᱢ ᱟᱵᱚᱱ ᱟᱨᱦᱚᱸ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮᱫ, ᱱᱟᱣᱟ ᱴᱚᱯᱤᱠ ᱟᱛᱮᱫ᱾ ᱟᱨ ᱪᱟᱞᱟᱣ ᱢᱟᱲᱟᱝ ᱨᱮ ᱢᱤᱫᱴᱟᱝ ᱠᱟᱛᱷᱟ ᱟᱞᱮ ᱵᱟᱨ ᱵᱟᱨ ᱞᱮ ᱞᱟᱹᱭᱟ, ᱱᱚᱣᱟ ᱫᱷᱟᱹᱨᱛᱤ ᱯᱩᱨᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚ ᱵᱚᱱ ᱠᱷᱩᱥᱤ ᱛᱟᱦᱮᱸ ᱞᱮᱱ ᱠᱷᱟᱡ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚ ᱠᱷᱩᱥᱤᱜᱼᱟ᱾ ᱟᱨ ᱱᱩᱠᱩ ᱠᱚ ᱠᱷᱩᱥᱤ ᱞᱮᱱ ᱠᱷᱟᱡ ᱢᱟᱱᱮ ᱟᱢ ᱤᱧ ᱥᱟᱱᱟᱢ ᱦᱚᱲ ᱜᱮ ᱠᱷᱩᱥᱤ ᱨᱟᱹᱥᱠᱟᱹ ᱛᱮᱵᱚᱱ ᱛᱟᱦᱮᱱᱟ᱾ ᱟᱨ ᱜᱟᱛᱮ ᱠᱚ, ᱡᱤᱵᱚᱱ ᱨᱮ ᱦᱮᱞᱯᱤᱝ ᱢᱟᱱᱚᱥᱤᱠᱚᱛᱟ, ᱱᱚᱣᱟ ᱨᱮᱭᱟᱜ ᱢᱟᱱᱮ ᱠᱳᱣᱟᱞᱤᱴᱤ, ᱱᱚᱣᱟ ᱠᱳᱣᱟᱞᱤᱴᱤ ᱟᱵᱚᱣᱟᱜ ᱡᱤᱵᱚᱱ ᱨᱮᱵᱚᱱ ᱮᱯᱞᱟᱭ ᱢᱟ᱾ ᱟᱵᱚᱨᱮᱱ ᱯᱟᱥᱟᱯᱟᱥᱤ ᱯᱚᱨᱤᱵᱟᱨ ᱨᱮᱱ ᱥᱚᱫᱚᱥᱥᱚ, ᱟᱵᱚ ᱟᱹᱛᱩ ᱨᱮᱱ ᱥᱚᱫᱚᱥᱥᱚ, ᱜᱟᱛᱮ, ᱱᱩᱠᱩ ᱠᱚ ᱱᱤᱥᱟᱨᱛᱷᱚ ᱵᱷᱟᱵᱮ ᱠᱟᱹᱴᱤᱡ ᱵᱚᱱ ᱥᱟᱦᱟᱡᱽᱡᱚ ᱠᱚᱢᱟ᱾ ᱧᱮᱞᱟᱵᱚᱱ ᱟᱵᱚᱣᱟᱜ ᱡᱤᱵᱚᱱ ᱨᱮᱦᱚᱸ ᱟᱹᱰᱤ ᱢᱟᱨᱟᱝ ᱵᱚᱫᱞᱟᱣ ᱦᱤᱡᱩᱜ ᱠᱟᱱᱟ᱾ ᱚᱱᱟ ᱠᱟᱛᱷᱟ ᱞᱟᱹᱭ ᱠᱟᱛᱮ ᱜᱮ ᱛᱮᱦᱮᱧᱟᱜ ᱢᱳᱴᱤᱵᱷᱮᱥᱚᱱ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱟᱦᱟᱸᱭ ᱠᱚ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱠᱮᱜᱼᱟ, ᱟᱹᱰᱤ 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 ᱥᱟᱨᱦᱟᱣ ᱮᱢ ᱦᱩᱭᱩᱜ ᱠᱟᱱᱟ᱾ ᱡᱚᱦᱟᱨ᱾